ᱠᱚᱲᱟ ᱟᱞᱮ, ᱜᱚᱴᱟ ᱡᱷᱟᱲᱠᱷᱚᱸᱰ ᱠᱟᱱ ᱜᱮ ᱫᱤᱥᱚᱢ ᱛᱟᱞᱮ᱾ ᱟᱞᱚ ᱯᱮ ᱢᱮᱛᱟᱞᱮ ᱪᱟᱹᱴᱩᱣᱟᱹ ᱜᱮᱭᱟᱞᱮ, ᱧᱮᱞᱟ ᱯᱮ ᱢᱤᱫ ᱫᱤᱱ ᱟᱞᱮ ᱠᱷᱟᱹᱴᱩᱣᱟᱹ ᱜᱮᱭᱟᱞᱮ᱾ ᱡᱚᱛᱚ ᱠᱚ ᱡᱚᱦᱟᱨ᱾ ᱜᱤᱫᱽᱨᱟᱹ ᱦᱟᱸᱜ ᱡᱚᱛᱚ ᱦᱚᱲ ᱟᱜᱼᱥᱟᱨ ᱪᱟᱹᱞᱩ ᱵᱟᱠᱚ ᱵᱟᱲᱟᱭᱟ᱾ ᱡᱟᱦᱟᱸ ᱛᱤᱥ ᱜᱮ ᱡᱟᱦᱟᱱᱟᱜ ᱡᱤᱱᱤᱥ ᱜᱮ ᱡᱟᱵ ᱥᱟᱥᱟᱵ ᱮᱢ ᱮᱦᱚᱵᱟ ᱵᱟᱝ, ᱦᱟᱢᱮᱥᱟ ᱢᱚᱴᱚᱨᱥᱟᱭᱠᱮᱞ ᱪᱟᱹᱞᱩ ᱫᱚ ᱮᱭᱥᱮ ᱫᱚ ᱵᱟᱢ ᱪᱮᱫ ᱠᱟᱫᱟ᱾ ᱢᱚᱴᱚᱨᱥᱟᱭᱠᱮᱞ ᱪᱟᱹᱞᱩ ᱞᱟᱹᱜᱤᱫ ᱢᱚᱴᱚᱨᱥᱟᱭᱠᱮᱞ ᱞᱮ ᱞᱟᱦᱟ᱾ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱡ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, 9 ᱟᱜᱚᱥᱴ ᱫᱚ ᱯᱟᱨᱚᱢ ᱱᱟ᱾ ᱛᱚ 9 ᱟᱜᱚᱥᱴ ᱦᱤᱞᱳᱜ ᱫᱚ ᱡᱟᱦᱟᱸ ᱟᱵᱚ ᱱᱚᱣᱟ ᱫᱩᱢᱠᱟ ᱨᱮ ᱡᱟᱦᱟᱸ ᱫᱚ ᱛᱟᱦᱮᱸ ᱠᱟᱱ ᱛᱟᱵᱚᱱ ᱵᱤᱥᱣ ᱟᱹᱫᱤᱵᱟᱹᱥᱤ ᱫᱤᱵᱚᱥ, ᱛᱚ ᱟᱹᱰᱤ ᱢᱚᱡᱽ ᱫᱩᱢᱠᱟ ᱡᱮᱞᱟ ᱨᱮᱦᱚᱸ ᱢᱟᱱᱟᱣ ᱦᱩᱭᱱᱟ ᱥᱮ ᱜᱚᱴᱟ ᱨᱮᱜᱮ᱾ ᱟᱨ ᱛᱚ ᱟᱹᱰᱤ ᱢᱚᱡᱽ, ᱟᱨ ᱱᱚᱝᱠᱟ ᱛᱮ ᱟᱹᱰᱤ ᱥᱩᱨ ᱥᱟᱺᱜᱤᱧ ᱠᱷᱚᱱ ᱦᱚᱲ ᱠᱚ ᱥᱚᱦᱚᱨ ᱥᱮᱴᱮᱨᱱᱟ ᱡᱮ ᱫᱩᱢᱠᱟ ᱨᱮ, ᱟᱨ ᱯᱩᱨᱟ ᱰᱷᱮᱨ ᱦᱚᱲ ᱠᱚ ᱡᱟᱨᱣᱟ ᱞᱮᱱᱟ ᱥᱮ, ᱟᱨ ᱟᱹᱰᱤ ᱢᱚᱡᱽ ᱥᱮ ᱟᱹᱰᱤ ᱢᱚᱡᱽ ᱦᱩᱭᱱᱟ, ᱟᱨ ᱥᱮ ᱟᱭᱢᱟ ᱟᱹᱛᱩ ᱨᱮᱜᱮ ᱦᱩᱭᱱᱟ᱾ ᱛᱚ ᱪᱚᱞᱚ ᱛᱚᱵᱮ ᱫᱩᱢᱠᱟ ᱨᱮᱱᱟᱜ ᱵᱚᱱ ᱛᱷᱚᱲᱟ ᱜᱟᱱ ᱵᱚᱱ ᱧᱮᱞ ᱞᱮᱜᱮ᱾ ᱵᱟᱠᱚ ᱵᱩᱡᱽᱫᱟ ᱫᱤᱠᱩ ᱯᱩᱥᱤ ᱛᱟᱜᱲᱟᱜ ᱠᱟᱱᱟ ᱠᱚ, ᱟᱹᱠᱤᱞ ᱵᱚᱱ ᱦᱟᱨ ᱡᱚᱝᱟ, ᱵᱩᱫ ᱵᱚᱱ ᱦᱟᱢᱮᱴ ᱡᱚᱝᱟ᱾ ᱟᱹᱠᱤᱞ ᱵᱚᱱ ᱦᱟᱨ ᱡᱚᱝᱟ, ᱵᱩᱫ ᱵᱚᱱ ᱦᱟᱢᱮᱴ ᱡᱚᱝᱟ, ᱟᱹᱫᱤᱵᱟᱹᱥᱤ ᱦᱚᱯᱚᱱ ᱪᱤᱨᱮ ᱵᱟᱵᱚᱱ ᱠᱚᱢᱟ᱾ ᱡᱚᱛᱚ ᱠᱚ ᱡᱚᱦᱟᱨ, ᱡᱚᱛᱚ ᱠᱚ ᱡᱚᱦᱟᱨ᱾ Check it now. ᱪᱟᱸᱫ ᱵᱷᱮᱨᱳ ᱡᱤᱛᱠᱟᱹᱨ, ᱪᱟᱸᱫ ᱵᱷᱮᱨᱳ ᱡᱤᱛᱠᱟᱹᱨ, ᱯᱷᱩᱞᱳ ᱡᱷᱟᱱᱳ ᱡᱤᱛᱠᱟᱹᱨ, ᱵᱤᱨᱥᱟ ᱢᱩᱱᱰᱟ ᱡᱤᱛᱠᱟᱹᱨ, ᱵᱤᱨᱥᱟ ᱢᱩᱱᱰᱟ ᱡᱤᱛᱠᱟᱹᱨ, ᱥᱟᱢ ᱯᱟᱨᱜᱟᱱᱟ ᱡᱤᱛᱠᱟᱹᱨ, ᱯᱨᱚᱵᱷᱩ ᱢᱟᱹᱡᱷᱤ᱾ ᱜᱟᱛᱮ ᱠᱚ, ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱦᱚᱲ ᱭᱟᱨ ᱩᱱᱟᱹᱜ ᱰᱷᱮᱨ ᱥᱮ ᱟᱹᱰᱤ ᱟᱭᱢᱟ ᱥᱮ ᱟᱹᱰᱤ ᱟᱭᱢᱟ ᱚᱫᱷᱤᱠ ᱦᱚᱲ ᱠᱚ ᱡᱟᱨᱣᱟ ᱞᱮᱱᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱱᱚᱣᱟ ᱨᱳᱰ ᱨᱳᱰ ᱛᱮ ᱯᱩᱨᱟ ᱰᱷᱮᱨ ᱠᱚ ᱜᱩᱨ ᱜᱷᱩᱨᱟᱹᱣ ᱵᱟᱲᱟᱭ ᱠᱟᱱᱟ ᱥᱮ ᱟᱹᱰᱤ ᱨᱟᱹᱥᱠᱟᱹ ᱟᱹᱭᱠᱟᱹᱜ ᱠᱟᱱᱟ ᱥᱮ᱾ ᱟᱨ ᱛᱮᱦᱮᱧ ᱞᱮᱠᱟᱱ ᱫᱤᱱ ᱨᱮ ᱟᱨ ᱯᱩᱨᱟ ᱱᱚᱣᱟ ᱨᱮᱱᱟᱜ ᱯᱩᱨᱟ ᱢᱟᱱᱮ ᱴᱤᱢ ᱵᱟᱡᱟᱨ ᱨᱮᱱ ᱯᱩᱨᱟ ᱴᱤᱢ ᱵᱟᱡᱟᱨ ᱠᱚ ᱯᱮᱨᱮᱡ ᱩᱛᱟᱹᱨ ᱮᱱᱟ᱾ ᱛᱚ ᱫᱤᱠᱩ ᱠᱚ ᱦᱩᱫᱤᱥ ᱩᱛᱟᱹᱨ ᱠᱮᱫᱟ ᱵᱟᱝᱢᱟ ᱟᱹᱫᱤᱵᱟᱹᱥᱤ ᱦᱚᱸ ᱵᱟᱠᱚ ᱠᱚᱢᱟ ᱟᱨ ᱱᱚᱝᱠᱟ ᱜᱮ ᱟᱵᱚ ᱫᱚ ᱵᱟᱵᱚ ᱠᱚᱢᱚᱜ ᱡᱮᱢᱚᱱ᱾ ᱛᱚ ᱱᱚᱝᱠᱟ ᱜᱮ ᱥᱟᱯᱳᱨᱴ ᱨᱮᱵᱚᱱ ᱛᱟᱦᱮᱱᱟ ᱡᱚᱛᱚ ᱦᱚᱲ᱾ ᱛᱚ ᱢᱟ ᱜᱟᱛᱮ ᱠᱚ, ᱱᱚᱜᱼᱚᱭ ᱱᱚᱣᱟ ᱯᱮ ᱧᱮᱞ ᱠᱮᱫᱟ, ᱱᱚᱣᱟ ᱠᱚᱫᱚ ᱮᱠᱮᱱ ᱫᱩᱢᱠᱟ ᱨᱮ᱾ ᱱᱚᱣᱟ ᱫᱚ ᱡᱟᱦᱟᱸ ᱯᱷᱩᱞᱳ ᱡᱷᱟᱱᱚ ᱢᱳᱲ ᱠᱷᱚᱱ ᱴᱟᱣᱟᱨ ᱪᱳᱠ ᱥᱮ ᱜᱚᱴᱟ ᱫᱩᱢᱠᱟ ᱨᱮ ᱰᱤᱥᱤ ᱪᱳᱠ ᱜᱚᱴᱟ ᱱᱚᱝᱠᱟ ᱨᱮ ᱟᱹᱰᱤ ᱢᱚᱡᱽ ᱨᱮᱞᱤ ᱦᱩᱭᱱᱟ᱾ ᱟᱨ ᱱᱚᱜᱼᱚᱭ ᱯᱩᱨᱟ ᱢᱚᱡᱽ ᱦᱚᱲ ᱠᱚ ᱡᱟᱨᱣᱟ ᱞᱮᱱᱟ ᱟᱨ ᱯᱩᱨᱟ ᱜᱟᱫᱮᱞ ᱠᱷᱚᱱ ᱜᱟᱫᱮᱞ ᱦᱚᱲ ᱠᱚ ᱡᱟᱨᱣᱟ ᱞᱮᱱᱟ᱾ ᱥᱮ ᱦᱚᱲ ᱠᱚ ᱢᱮᱱ ᱩᱛᱟᱹᱨ ᱠᱮᱫᱟ ᱵᱟᱝᱢᱟ ᱱᱩᱠᱩ ᱟᱹᱫᱤᱵᱟᱹᱥᱤ ᱦᱚᱲ ᱱᱤᱛᱚᱝ ᱫᱚ ᱵᱟᱠᱚ ᱠᱚᱢᱟ ᱥᱮ ᱟᱨ ᱟᱵᱚ ᱫᱚ ᱢᱤᱫ ᱛᱮᱵᱚᱱ ᱛᱟᱦᱮᱱ ᱢᱟ, ᱡᱚᱛᱚ ᱦᱚᱲ ᱵᱚ ᱨᱮᱸᱜᱮᱡ ᱡᱟᱞᱟ ᱨᱮᱵᱚᱱ ᱜᱚᱲᱚ ᱥᱟᱯᱳᱨᱴ ᱢᱟ ᱟᱨ ᱱᱚᱜᱼᱚ ᱱᱚᱝᱠᱟ ᱢᱤᱫ ᱛᱮᱵᱚᱱ ᱛᱟᱦᱮᱱ ᱢᱟ᱾ ᱛᱚ ᱟᱨᱦᱚᱸ ᱪᱮᱫ ᱞᱮᱠᱟ ᱛᱚ ᱛᱮᱦᱮᱧ ᱥᱟᱹᱨᱤᱜᱮ ᱱᱚᱣᱟ ᱡᱩᱢᱤᱫ ᱡᱮ ᱧᱮᱞᱚᱜᱚᱜ ᱠᱟᱱᱟ, ᱱᱚᱣᱟ ᱡᱩᱢᱤᱫ ᱫᱚ ᱠᱷᱟᱹᱞᱤ ᱢᱤᱫ ᱫᱤᱱ ᱵᱟᱝ ᱛᱟᱦᱮᱱ ᱢᱟ᱾ ᱦᱟᱨ ᱥᱚᱢᱚᱭ, ᱦᱟᱨ ᱜᱷᱟᱹᱲᱤ, ᱦᱟᱨ ᱣᱟᱠᱛ, ᱡᱟᱦᱟᱸ ᱜᱷᱟᱹᱲᱤ ᱜᱮ ᱟᱵᱚᱨᱮᱱ ᱵᱟᱹᱦᱩ ᱵᱤᱴᱤ ᱜᱤᱫᱽᱨᱟᱹ, ᱟᱵᱚᱨᱮᱱ ᱜᱟᱛᱮ ᱠᱚ, ᱵᱚᱭᱦᱟ ᱠᱚ ᱚᱲᱟᱜ ᱨᱮ, ᱜᱷᱟᱨᱚᱸᱡᱽ ᱨᱮ ᱡᱟᱦᱟᱱᱟᱜ ᱜᱮ ᱫᱤᱠᱠᱟᱛ ᱦᱩᱭᱩᱜ, ᱡᱟᱦᱟᱱᱟᱜ ᱜᱮ ᱮᱴᱠᱮᱴᱚᱬᱮ ᱦᱩᱭᱩᱜ, ᱦᱟᱢᱮᱥᱟ ᱟᱢ ᱵᱟᱜᱟᱞ ᱨᱮᱱ ᱦᱚᱲ ᱡᱟᱦᱟᱸ ᱞᱮᱠᱟ ᱫᱤᱠᱠᱟᱛ ᱨᱮ ᱢᱮᱱᱟᱭᱟ, ᱛᱟᱠᱞᱤᱯ ᱨᱮ ᱢᱮᱱᱟᱭᱟ, ᱵᱟᱹᱭᱨᱤ ᱠᱟᱱᱮ, ᱪᱷᱟᱹᱛᱤᱠ ᱠᱟᱱᱮ, ᱛᱩᱲᱩᱠ ᱠᱟᱱᱮ, ᱩᱱᱤ ᱠᱚ ᱯᱟᱨᱮᱥᱟᱱ ᱫᱮ ᱠᱟᱱᱟ, ᱡᱩᱢᱤ ᱡᱟᱭᱜᱟ ᱠᱚ ᱞᱩᱴᱮᱫ ᱛᱟᱭᱟ, ᱟᱡ ᱨᱮᱱ ᱢᱤᱥᱨᱟ ᱵᱚᱭᱦᱟ ᱢᱤᱥᱨᱟ ᱫᱚᱱ, ᱩᱱᱠᱩ ᱠᱚ ᱵᱟᱹᱲᱤᱡ ᱱᱚᱡᱚᱨ ᱛᱮᱠᱚ ᱠᱚᱭᱚᱜ ᱠᱚᱣᱟ᱾ ᱛᱚ ᱢᱮᱫ ᱦᱚᱴᱚᱨ ᱛᱩᱫ ᱞᱟᱹᱜᱤᱫ ᱦᱚᱸ ᱨᱮᱰᱤ ᱛᱟᱦᱮᱱ ᱛᱟᱵᱚᱱ ᱯᱮ᱾ ᱡᱟᱛᱮ ᱟᱜ ᱥᱟᱨ ᱵᱚᱱ ᱥᱟᱵ ᱟᱹᱜᱩ ᱠᱟᱫᱟ, ᱡᱟᱛᱮ ᱟᱜ ᱥᱟᱨ ᱵᱚᱱ ᱥᱟᱵ ᱟᱹᱜᱩ ᱠᱟᱫᱟ, ᱡᱚᱛᱚ ᱴᱷᱮᱱ ᱤᱧ ᱱᱮᱦᱚᱨᱟ, ᱟᱵᱚ ᱟᱜ ᱥᱟᱨ ᱥᱟᱥᱟᱵ ᱵᱚᱱ ᱪᱮᱫ ᱢᱟ᱾ ᱟᱜ ᱥᱟᱨ ᱟᱵᱚ ᱞᱟᱦᱟ ᱠᱷᱚᱡ ᱟᱵᱚ ᱵᱚᱱ ᱢᱮᱱᱟ, ᱟᱵᱚᱣᱟᱜ ᱯᱳᱨᱟᱱᱤᱠ ᱯᱚᱨᱚᱢᱯᱚᱨᱟ ᱠᱷᱚᱡ ᱟᱵᱚᱣᱟᱜ ᱱᱚᱣᱟ ᱫᱚ ᱢᱮᱱᱟᱜᱼᱟ᱾ ᱞᱮᱠᱤᱱ ᱟᱜ ᱥᱟᱨ ᱠᱷᱟᱹᱞᱤ ᱚᱲᱟᱜ ᱨᱮ ᱫᱚᱦᱚ ᱞᱟᱹᱜᱤᱫ ᱫᱚ ᱵᱟᱝ, ᱠᱷᱟᱹᱞᱤ ᱯᱩᱡᱟᱹ ᱜᱷᱟᱹᱲᱤ ᱤᱭᱩᱡᱽ ᱞᱟᱹᱜᱤᱫ ᱫᱚ ᱵᱟᱝ, ᱟᱵᱚᱨᱮᱱ ᱵᱟᱹᱭᱨᱤ ᱧᱮᱞ ᱴᱷᱤᱠ ᱠᱚ ᱞᱟᱹᱜᱤᱫ, ᱵᱟᱹᱭᱨᱤ ᱛᱩᱧ ᱵᱤᱫ ᱠᱚ ᱞᱟᱹᱜᱤᱫ ᱦᱚᱸᱵᱚᱱ ᱤᱥᱛᱮᱢᱟᱞ ᱢᱟ᱾ ᱡᱟᱦᱟᱸ ᱛᱤᱥ ᱟᱢ ᱴᱷᱮᱱ ᱡᱟᱵ ᱛᱟᱠ ᱢᱮᱱᱟᱵᱚᱱ ᱡᱟᱦᱟᱸᱭ ᱦᱚᱲ ᱱᱤᱛ ᱱᱟᱦᱟᱜ ᱜᱤᱫᱽᱨᱟᱹ ᱦᱟᱸᱜ ᱡᱚᱛᱚ ᱦᱚᱲ ᱟᱜ ᱥᱟᱨ ᱛᱮᱦᱮᱧᱟᱜ ᱵᱷᱤᱰᱤᱭᱳ ᱯᱮ ᱟᱹᱭᱠᱟᱹᱣ ᱠᱮᱫᱟ ᱛᱚ ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ, ᱟᱨ ᱦᱮᱸ ᱜᱟᱛᱮ ᱡᱟᱦᱟᱸᱭ ᱠᱚᱜᱮ ᱟᱞᱮᱭᱟᱜ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱯᱮ᱾ ᱢᱟ ᱛᱚᱵᱮ ᱤᱱᱠᱟ ᱜᱮ, ᱟᱨᱦᱚᱸ ᱵᱚᱱ ᱧᱟᱯᱟᱢᱟ ᱟᱜᱽᱞᱮ ᱵᱷᱤᱰᱤᱭᱳ ᱨᱮ᱾